ᱡᱚᱦᱟᱨ ᱜᱮ ᱥᱟᱱᱟᱢ ᱠᱚ᱾ ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱥᱟᱱᱛᱟᱲ ᱥᱟᱶᱛᱟ ᱨᱮ ᱠᱩᱫᱩᱢ ᱨᱮᱭᱟᱜ ᱢᱚᱦᱚᱛ᱾ ᱛᱟᱦᱚᱞᱮ ᱪᱚᱞᱚ ᱠᱚᱥᱪᱮᱱ ᱥᱮᱱ ᱵᱚᱱ ᱢᱟᱲᱟᱝᱚᱜᱼᱟ᱾ ᱠᱩᱠᱞᱤ, ᱥᱟᱱᱛᱟᱲ ᱥᱟᱶᱛᱟ ᱨᱮ ᱠᱩᱫᱩᱢ ᱨᱮᱭᱟᱜ ᱢᱚᱦᱚᱛ ᱚᱞ ᱢᱮ᱾ ᱛᱮᱞᱟ, ᱠᱩᱫᱩᱢ ᱫᱚ ᱥᱟᱱᱛᱟᱲᱤ ᱥᱟᱶᱦᱮᱫ ᱨᱮᱭᱟᱜ ᱢᱤᱫ ᱟᱹᱰᱤ ᱢᱟᱨᱟᱝ ᱫᱷᱚᱱ ᱜᱮ ᱠᱟᱱᱟ᱾ ᱟᱱᱟᱴ ᱡᱤᱭᱚᱱ ᱨᱮ ᱥᱤᱸᱜᱟᱹᱲ ᱚᱠᱛᱚ ᱱᱟᱥᱮ ᱨᱟᱹᱥᱠᱟᱹ ᱪᱟᱦᱟᱣ ᱞᱟᱹᱜᱤᱫ ᱥᱟᱶᱛᱟ ᱨᱮ ᱠᱩᱫᱩᱢ ᱟᱹᱰᱤ ᱢᱟᱨᱟᱝ ᱴᱷᱟᱶ ᱮ ᱦᱟᱢᱮᱴ ᱟᱹᱜᱩ ᱟᱠᱟᱫᱟ᱾ ᱢᱟᱹᱱᱢᱤ ᱡᱤᱭᱚᱱ ᱨᱮᱱᱟᱜ ᱟᱭᱢᱟ ᱥᱟᱵᱟᱜ ᱠᱟᱥᱟ ᱟᱨ ᱠᱮᱴᱮᱡ ᱨᱚᱯᱚᱲ ᱠᱟᱛᱷᱟ ᱠᱚ ᱟᱞᱜᱟ ᱥᱚᱞᱦᱮ ᱠᱟᱹᱦᱱᱤ ᱚᱱᱚᱬᱦᱮ ᱨᱩᱯ ᱛᱮ ᱥᱟᱢᱟᱝ ᱥᱚᱫᱚᱨ ᱟᱠᱟᱱᱟ ᱥᱟᱶᱦᱮᱫ ᱨᱮ᱾ ᱢᱤᱫ ᱚᱠᱛᱚ ᱱᱟᱥᱮ ᱟᱸᱫᱷ ᱯᱟᱹᱛᱭᱟᱹᱣ ᱡᱩᱜᱽ ᱨᱮ ᱢᱟᱹᱱᱢᱤ ᱥᱟᱱᱟᱢ ᱠᱟᱛᱷᱟ ᱥᱚᱡᱷᱮ ᱥᱚᱡᱷᱮ ᱵᱟᱝ ᱠᱚ ᱞᱟᱹᱭ ᱯᱷᱚᱴᱮᱞ ᱛᱟᱦᱮᱸ, ᱞᱟᱹᱞᱟᱹᱭ ᱵᱟᱝ ᱠᱚ ᱵᱷᱚᱨᱥᱟᱭ ᱛᱟᱦᱮᱸ᱾ ᱞᱟᱹᱭ ᱛᱮᱱᱟᱜ ᱠᱟᱛᱷᱟ ᱠᱚ ᱟᱱᱟᱪᱩᱨ ᱠᱟᱛᱮ, ᱟᱴᱮᱫ ᱯᱟᱴᱮᱫ ᱟᱛᱮ ᱮᱱᱛᱮ ᱠᱩᱫᱩᱢ ᱨᱩᱯ ᱛᱮᱠᱚ ᱥᱟᱵ ᱨᱟᱠᱟᱵ ᱛᱟᱦᱮᱸ᱾ ᱱᱤᱛᱚᱜ ᱦᱚᱸ ᱟᱹᱫᱤᱢ ᱥᱟᱶᱛᱟ ᱨᱮᱭᱟᱜ ᱫᱚᱨᱵᱟᱨ ᱜᱟᱞᱚᱪ ᱟᱠᱷᱲᱟ ᱨᱮ ᱠᱩᱫᱩᱢ ᱞᱮᱠᱟ ᱛᱮᱜᱮ ᱠᱟᱛᱷᱟ ᱠᱚᱠᱚ ᱟᱹᱲᱛᱤᱭᱟ᱾ ᱛᱟᱭᱚᱢ ᱛᱮ ᱚᱱᱟ ᱠᱟᱛᱷᱟ ᱜᱮ ᱢᱚᱡᱽ ᱥᱟᱺᱦᱤᱡ ᱥᱚᱞᱦᱮ ᱟᱲᱟᱝ ᱛᱮᱠᱚ ᱞᱟᱹᱭ ᱯᱟᱥᱱᱟᱣᱟ᱾ ᱢᱮᱱ ᱜᱟᱱᱚᱜᱼᱟ, ᱱᱚᱝᱠᱟ ᱞᱮᱠᱟ ᱛᱮᱜᱮ ᱠᱩᱫᱩᱢ ᱨᱮᱱᱟᱜ ᱥᱤᱨᱡᱚᱱ ᱫᱚ ᱦᱩᱭᱩᱜ ᱠᱟᱱᱟ᱾ ᱱᱚᱣᱟ ᱨᱮᱱᱟᱜ ᱡᱚᱥ ᱥᱮ ᱩᱫᱽᱫᱮᱥᱥᱚ ᱫᱚ ᱦᱩᱭᱩᱜ ᱠᱟᱱᱟ, ᱡᱟᱦᱟᱱᱟᱜ ᱠᱟᱛᱷᱟ ᱜᱮ ᱥᱚᱡᱷᱮ ᱨᱩᱯ ᱛᱮ ᱵᱟᱝ ᱞᱟᱹᱭ ᱠᱟᱛᱮ ᱟᱱᱟᱜ ᱜᱮ ᱥᱚᱲᱚᱢᱟᱱᱟᱝ ᱞᱮᱠᱟᱛᱮ ᱥᱟᱢᱟᱝ ᱥᱚᱫᱚᱨ᱾ ᱱᱚᱣᱟ ᱠᱩᱫᱩᱢ ᱫᱚ ᱜᱟᱹᱦᱤᱨ ᱥᱟᱺᱦᱤᱡ ᱠᱷᱚᱸᱫᱽᱨᱚᱱ ᱞᱮᱠᱷᱟᱱ ᱧᱮᱞᱚᱜᱚᱜᱼᱟ, ᱠᱩᱫᱩᱢ ᱫᱚ ᱟᱹᱰᱤ ᱜᱟᱵᱮᱭᱟᱱᱟᱝ᱾ ᱡᱮᱞᱮᱠᱟ, ᱡᱟᱦᱟᱸᱭ ᱦᱟᱲᱟᱢ ᱦᱚᱲᱟᱜ ᱰᱟᱴᱟ ᱧᱩᱨ ᱟᱠᱟᱱ ᱛᱟᱭᱟ, ᱱᱚᱝᱠᱟ ᱵᱟᱝ ᱞᱟᱹᱭ ᱠᱟᱛᱮ ᱞᱟᱹᱭᱟᱠᱚ, "ᱯᱩᱸᱰ ᱫᱷᱤᱨᱤ ᱧᱩᱨ ᱟᱠᱟᱱᱟ", ᱟᱨ ᱵᱟᱝᱠᱷᱟᱱ "ᱫᱷᱟᱨ ᱧᱩᱨ ᱟᱠᱟᱱᱟ"᱾ ᱟᱨᱦᱚᱸ ᱦᱚᱲᱮ ᱜᱚᱡ ᱞᱮᱱᱠᱷᱟᱱ ᱞᱟᱹᱭᱟᱠᱚ, "ᱵᱟᱹᱜᱤᱭᱟᱫ ᱵᱚᱱᱟᱭ" ᱥᱮ "ᱦᱟᱸᱥ ᱫᱷᱩᱲᱤᱭᱮᱱᱟᱭ"᱾ ᱠᱩᱫᱩᱢ ᱞᱟᱹᱭ ᱚᱠᱛᱚ ᱥᱟᱶᱛᱟ ᱨᱮ ᱠᱩᱫᱩᱢ ᱥᱮ ᱠᱩᱲᱤᱫ ᱠᱩᱲᱤᱫ ᱞᱟᱹᱭ ᱨᱮᱱᱟᱜ ᱟᱹᱰᱤ ᱛᱤᱱᱟᱹᱜ ᱥᱮᱫᱟᱭ ᱡᱩᱜᱽ ᱠᱷᱚᱱ ᱪᱚ ᱞᱟᱹᱭ ᱦᱮᱡ ᱟᱠᱟᱱᱟ, ᱚᱱᱟ ᱫᱚ ᱵᱟᱝ ᱵᱟᱲᱟᱭᱚᱜ ᱠᱟᱱᱟ᱾ ᱢᱮᱱᱠᱷᱟᱱ ᱠᱩᱫᱩᱢ ᱨᱮᱱᱟᱜ ᱢᱮᱱᱮᱛ ᱞᱟᱹᱭᱛᱮ ᱢᱟᱱᱚᱛᱟᱱ ᱫᱷᱤᱨᱮᱱᱫᱨᱚᱱᱟᱛᱷ ᱵᱟᱥᱠᱮ ᱜᱚᱢᱠᱮᱭᱟᱜ ᱠᱩᱲᱤᱫ ᱡᱮᱞᱮᱠᱟ ᱡᱟᱦᱟᱱᱟᱜ ᱡᱚᱢᱟᱜ ᱨᱮ ᱟᱪᱠᱟ ᱦᱟᱞᱚᱭᱟ, ᱥᱟᱱᱛᱟᱲ ᱥᱟᱶᱛᱟ ᱨᱮᱱᱟᱜ ᱠᱩᱫᱩᱢ ᱦᱚᱸ ᱠᱩᱲᱤᱫ ᱞᱮᱠᱟᱜᱮ ᱢᱟᱹᱱᱢᱤᱭᱟᱜ ᱵᱚᱦᱚᱜ ᱟᱛᱟᱝ ᱨᱮ ᱟᱪᱠᱟᱭ ᱠᱷᱚᱢᱪᱟᱣᱟ᱾ ᱵᱚᱦᱚᱜ ᱟᱛᱟᱝ ᱟᱨ ᱵᱤᱪᱟᱹᱨ ᱫᱟᱲᱮ ᱪᱮᱛᱟᱱ ᱟᱹᱰᱤ ᱵᱟᱹᱲᱛᱤ ᱵᱷᱚᱨᱚᱜᱼᱟ᱾ ᱱᱚᱝᱠᱟᱱ ᱢᱤᱫ ᱞᱟᱹᱴᱩ ᱜᱷᱚᱴᱚᱱ ᱥᱟᱞᱟᱜ ᱛᱩᱞᱟᱹᱡᱚᱠᱷᱟ ᱠᱟᱛᱮ ᱥᱟᱱᱛᱟᱲ ᱥᱟᱶᱛᱟ ᱨᱮ ᱠᱩᱫᱩᱢ ᱞᱟᱹᱭ ᱨᱮᱭᱟᱜ ᱟᱹᱨᱤ ᱢᱮᱱᱟᱜ ᱟᱠᱟᱫᱟ᱾ ᱥᱟᱱᱛᱟᱲ ᱥᱟᱶᱛᱟ ᱨᱮ ᱥᱤᱥᱤᱨᱡᱟᱹᱣᱟᱜ ᱦᱟᱦᱟᱲᱟ ᱮᱛᱚᱦᱚᱵ ᱠᱟᱛᱮ ᱫᱟᱨᱮ ᱱᱟᱹᱲᱤ, ᱡᱤᱵᱽ ᱡᱤᱭᱟᱹᱞᱤ, ᱡᱤᱱᱛᱩ ᱡᱟᱱᱣᱟᱨ ᱥᱟᱱᱟᱢ ᱞᱮᱠᱟᱱ ᱠᱟᱛᱷᱟ ᱜᱮ ᱠᱩᱫᱩᱢ ᱨᱩᱯ ᱛᱮ ᱞᱟᱹᱭᱚᱜᱚᱜᱼᱟ᱾ ᱥᱮᱫᱟᱭ ᱢᱟᱨᱮ ᱦᱟᱯᱲᱟᱢ ᱠᱚ ᱵᱤᱫᱟᱹᱞ ᱠᱷᱚᱱ ᱱᱤᱛᱚᱜ ᱦᱟᱹᱵᱤᱡ ᱦᱚᱸ ᱟᱹᱛᱩ ᱫᱤᱥᱚᱢ ᱠᱚᱨᱮ ᱫᱚ ᱠᱩᱫᱩᱢ ᱜᱮ ᱥᱤᱠᱷᱱᱟᱹᱛ ᱨᱮᱭᱟᱜ ᱡᱷᱚᱛᱚ ᱠᱷᱚᱱ ᱢᱟᱨᱟᱝ ᱰᱟᱦᱟᱨ ᱢᱮᱱᱛᱮ ᱵᱟᱛᱟᱣ ᱟᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮ ᱥᱮᱴᱮᱨᱚᱜᱼᱟ᱾ ᱛᱮᱦᱮᱧ ᱫᱚ ᱱᱚᱰᱮ ᱜᱮ ᱢᱩᱪᱟᱹᱫ ᱮᱱᱟ᱾